ᱡᱚᱦᱟᱨ ᱜᱮ ᱱᱚᱣᱟ ᱟᱵᱚᱣᱟᱜ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱵᱟᱯᱞᱟ ᱠᱟᱛᱮᱫ ᱵᱚᱞᱮ ᱛᱟᱭᱚᱢ ᱛᱮ ᱟᱢ ᱵᱟᱲᱟᱭ ᱞᱮᱠᱷᱟᱱ ᱵᱚᱞᱮ ᱤᱧ ᱵᱟᱹᱦᱩ ᱫᱚ ᱢᱤᱫᱴᱮᱡ ᱵᱟᱡᱟᱨ ᱣᱟᱞᱟ ᱠᱩᱲᱤ ᱛᱟᱦᱮᱸ ᱞᱮᱱᱟ, ᱫᱷᱟᱱᱫᱟ ᱣᱟᱞᱟ ᱠᱩᱲᱤ ᱛᱟᱦᱮᱸ ᱞᱮᱱᱟ, ᱵᱟᱡᱟᱨᱩ ᱠᱩᱲᱤ ᱛᱟᱦᱮᱸ ᱞᱮᱱᱟ, ᱟᱭᱟᱜ ᱦᱚᱲᱢᱚ ᱟᱹᱠᱷᱨᱤᱧ ᱠᱟᱛᱮᱫ ᱟᱡ ᱮ ᱟᱹᱥᱩᱞᱚᱜ ᱠᱟᱱ ᱛᱟᱦᱮᱱᱟ᱾ ᱟᱢ ᱱᱚᱣᱟ ᱠᱟᱛᱷᱟᱢ ᱵᱟᱲᱟᱭ ᱞᱮᱠᱷᱟᱱ ᱮᱠᱫᱚᱢ ᱯᱩᱨᱟᱹ ᱵᱟᱡᱟᱨ ᱨᱮᱱ ᱦᱚᱲ ᱠᱚ ᱧᱮᱞ ᱠᱟᱫᱮᱭᱟ, ᱦᱚᱲ ᱫᱤᱠᱩ ᱯᱩᱨᱟᱹ ᱯᱷᱮᱢᱟᱥ ᱮ ᱛᱟᱦᱮᱸ ᱞᱮᱱᱟ᱾ ᱟᱢ ᱱᱚᱣᱟ ᱠᱟᱛᱷᱟᱢ ᱵᱟᱲᱟᱭ ᱞᱮᱠᱷᱟᱱ ᱪᱮᱫ ᱞᱮᱠᱟᱢ ᱟᱹᱭᱠᱟᱹᱣ ᱠᱮᱭᱟ? ᱯᱟᱥᱮᱡ ᱟᱹᱰᱤ ᱛᱮᱦᱚᱸ ᱟᱹᱰᱤ ᱨᱟᱸᱜᱟᱣᱮᱢ ᱟᱹᱭᱠᱟᱹᱣ ᱠᱮᱭᱟ᱾ ᱟᱢ ᱵᱟᱹᱦᱩᱣᱟᱜ ᱡᱚᱵ ᱢᱮᱫᱦᱟᱢ ᱧᱮᱞ ᱠᱮᱭᱟ, ᱛᱮᱭᱥᱮ ᱜᱮ ᱟᱢ ᱟᱹᱰᱤ ᱨᱟᱸᱜᱟᱣ ᱵᱚᱞᱮᱢ ᱟᱹᱭᱠᱟᱹᱣ ᱠᱮᱭᱟ᱾ ᱛᱚᱵᱮ ᱜᱟᱛᱮ ᱠᱚ, ᱱᱚᱣᱟ ᱠᱟᱛᱷᱟ ᱫᱚ ᱟᱵᱚ ᱫᱚ ᱪᱮᱫ ᱞᱟᱹᱜᱤᱫ ᱤᱧ ᱞᱟᱹᱭ ᱟᱵᱚᱱ ᱠᱟᱱᱟ? ᱪᱮᱫᱟᱜ ᱡᱮ ᱤᱧ ᱫᱚ ᱢᱤᱫᱴᱮᱡ ᱡᱚᱢᱮᱴᱳ ᱨᱟᱭᱰᱟᱨ ᱠᱟᱱ ᱛᱟᱵᱚᱱᱟᱹᱧ, ᱡᱚᱢᱮᱴᱳ ᱨᱤᱧ ᱠᱟᱹᱢᱤ ᱛᱟᱵᱚᱱᱟ᱾ ᱧᱤᱫᱟᱹ ᱥᱮᱫ 10-11 ᱵᱟᱡᱮ ᱫᱷᱟᱹᱨᱤᱡ ᱤᱧ ᱠᱟᱹᱢᱤ ᱛᱟᱵᱚᱱᱟ᱾ ᱟᱨ ᱚᱱᱟ ᱠᱚ ᱠᱟᱹᱢᱤ ᱚᱠᱛᱚ ᱨᱮ ᱵᱚᱞᱮ ᱤᱧ ᱵᱟᱡᱟᱨ ᱨᱮ ᱟᱭᱢᱟ ᱰᱷᱮᱨ ᱦᱟᱞ ᱪᱟᱞᱤᱧ ᱵᱟᱲᱟᱭᱟ, ᱵᱚᱞᱮ ᱵᱟᱡᱟᱨ ᱨᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ᱾ ᱪᱮᱫᱟᱜ ᱡᱮ ᱮᱱᱛᱮᱫ ᱤᱧ ᱫᱚ ᱢᱤᱫ ᱛᱟᱞᱟᱧ ᱛᱟᱵᱚᱜ ᱟᱹᱧ ᱯᱟᱨᱚᱢᱚᱜ ᱟᱹᱧ, ᱚᱱᱟ ᱠᱚᱨᱮ ᱪᱮᱫ ᱦᱩᱭᱩᱜᱼᱟ ᱵᱟᱝ ᱦᱩᱭᱩᱜᱼᱟ ᱥᱟᱱᱟᱢᱤᱧ ᱵᱟᱲᱟᱭᱟ᱾ ᱚᱱᱠᱟ ᱜᱮ ᱢᱤᱫᱴᱮᱡ ᱠᱩᱲᱤᱧ ᱧᱮᱞ ᱠᱮᱫᱮᱭᱟ ᱞᱟᱜᱟᱛᱟᱨ ᱵᱚᱞᱮ ᱯᱮ ᱫᱤᱱᱮ ᱩᱰᱩᱝ ᱮᱱᱟ᱾ ᱩᱱᱤ ᱫᱷᱟᱱᱫᱟ ᱣᱟᱞᱟ ᱠᱩᱲᱤ ᱛᱟᱦᱮᱸ ᱞᱮᱱᱟ, ᱟᱨ ᱚᱱᱟ ᱦᱚᱸ ᱫᱤᱠᱩ ᱠᱩᱲᱤ ᱫᱚ ᱟᱞᱚᱢ ᱢᱮᱱᱟ, ᱦᱚᱲ ᱠᱩᱲᱤ ᱛᱟᱦᱮᱸ ᱞᱮᱱᱟ᱾ ᱞᱟᱜᱟᱛᱟᱨ ᱯᱮ ᱫᱤᱱᱤᱧ ᱧᱮᱞ ᱠᱮᱫᱮᱭᱟ ᱮᱠᱫᱚᱢᱮ ᱩᱰᱩᱝ ᱮᱱᱟ, ᱟᱨ ᱚᱱᱠᱟ ᱜᱮ ᱫᱤᱠᱩ ᱠᱚᱲᱟ ᱠᱚ ᱫᱮᱡ ᱤᱫᱤ ᱠᱮᱫᱮᱭᱟ ᱵᱟᱨᱭᱟ ᱯᱮᱭᱟ ᱫᱤᱠᱩ ᱠᱚᱲᱟ ᱛᱮ᱾ ᱞᱟᱦᱟ ᱞᱟᱦᱟᱭ ᱩᱰᱩᱝ ᱮᱱᱟ ᱮᱦᱚᱵ ᱫᱤᱱ, ᱟᱫᱚ ᱤᱧ ᱫᱩᱧ ᱚᱱᱠᱟᱭᱮᱫᱟ ᱢᱚᱱᱮ ᱢᱚᱱᱮ ᱛᱮ, ᱱᱩᱭ ᱢᱟᱭᱟ ᱦᱚᱲ ᱠᱩᱲᱤ ᱞᱮᱠᱟᱧ ᱧᱮᱞᱮ ᱠᱟᱱ, ᱚᱸᱰᱮ ᱫᱚ ᱪᱮᱫ ᱞᱟᱹᱜᱤᱫ ᱮ ᱫᱩᱲᱩᱵ ᱠᱟᱱᱟ ᱩᱱᱟᱹᱜ ᱧᱤᱫᱟᱹ ᱫᱚ? ᱯᱟᱥᱮᱡ ᱟᱡ ᱡᱟᱶᱟᱭ ᱥᱮ ᱟᱡᱨᱮᱱ ᱵᱚᱭᱯᱷᱨᱮᱱᱰ ᱯᱟᱥᱮᱡ ᱚᱱᱛᱮ ᱫᱚᱠᱟᱱ ᱥᱮᱫ ᱮ ᱪᱟᱞᱟᱣ ᱠᱟᱱᱟ, ᱟᱫᱚ ᱱᱚᱸᱰᱮᱭ ᱛᱟᱺᱜᱤ ᱠᱟᱫᱮᱭᱟ, ᱚᱱᱠᱟᱧ ᱦᱩᱫᱤᱥᱮᱫ ᱛᱟᱦᱮᱱᱟ᱾ ᱢᱮᱱᱠᱷᱟᱱ ᱮᱦᱚᱵ ᱫᱤᱱ ᱪᱷᱚᱲᱚ ᱫᱚᱥᱟᱨ ᱫᱤᱱ ᱦᱚᱸᱧ ᱧᱮᱞ ᱠᱮᱫᱮᱭᱟ ᱤᱱᱠᱟᱹ ᱜᱮ ᱚᱸᱰᱮᱭ ᱫᱩᱲᱩᱵ ᱠᱟᱱᱟ᱾ ᱟᱨ ᱚᱱᱟ ᱠᱚᱨᱮ ᱚᱠᱚᱭ ᱦᱚᱸ ᱵᱟᱹᱱᱩᱜ ᱠᱚᱣᱟ, ᱟᱡ ᱢᱚᱛᱚᱭ ᱫᱩᱲᱩᱵ ᱠᱟᱱᱟ᱾ ᱟᱫᱚ ᱢᱚᱱᱮ ᱢᱚᱱᱮ ᱛᱤᱧ ᱚᱱᱠᱟᱭᱮᱫᱟ ᱯᱟᱥᱮᱡ ᱱᱩᱭ ᱫᱚ ᱠᱚᱞᱮᱡᱽ ᱠᱩᱲᱤ ᱠᱟᱱᱟᱭ, ᱢᱚᱡᱽ ᱜᱮ ᱵᱮᱜᱽ ᱦᱮᱱᱟᱜ ᱛᱟᱭᱟ, ᱥᱟᱞᱣᱟᱨ ᱥᱩᱴ ᱮ ᱦᱚᱨᱚᱜ ᱠᱟᱫᱟ, ᱠᱚᱞᱮᱡᱽ ᱨᱮᱭᱟᱜ ᱰᱨᱮᱥ ᱮ ᱦᱚᱨᱚᱜ ᱠᱟᱫᱟ, ᱯᱟᱥᱮᱡ ᱤᱧ ᱢᱮᱱᱫᱟ ᱱᱩᱭ ᱫᱚ ᱠᱚᱞᱮᱡᱽ ᱠᱩᱲᱤ ᱠᱟᱱᱟᱭ᱾ ᱢᱮᱱᱠᱷᱟᱱ ᱚᱱᱠᱟ ᱜᱮ ᱡᱚᱵ ᱤᱧ ᱧᱮᱞ ᱠᱮᱫᱮᱭᱟ, ᱢᱩᱪᱟᱹᱫ ᱨᱮᱫᱚ ᱱᱩᱭ ᱫᱚ ᱮᱴᱟᱜ ᱠᱚᱲᱟ ᱠᱚ ᱤᱫᱤᱭᱮᱫᱮ ᱠᱟᱱᱟ, ᱚᱱᱟ ᱦᱚᱸ ᱦᱚᱲ ᱠᱚᱲᱟ ᱫᱚ ᱵᱟᱝ, ᱫᱤᱠᱩ ᱠᱚᱲᱟ ᱠᱚ ᱤᱫᱤᱭᱮᱫᱮ ᱠᱟᱱᱟ, ᱜᱟᱹᱰᱤ ᱛᱮᱠᱚ ᱫᱮᱡ ᱤᱫᱤᱭᱮᱫᱮ ᱠᱟᱱᱟ᱾ ᱛᱚᱵᱮᱧ ᱵᱩᱡᱷᱟᱹᱣ ᱠᱮᱫᱟ, ᱦᱮᱸ, ᱱᱩᱭ ᱫᱚᱭ ᱫᱷᱟᱱᱫᱟ ᱣᱟᱞᱟ ᱠᱟᱱᱟᱭ᱾ ᱟᱨ ᱩᱱᱤ ᱫᱚ ᱫᱤᱠᱩ ᱠᱩᱲᱤ ᱫᱚ ᱵᱟᱭ ᱛᱟᱦᱮᱸ ᱞᱮᱱᱟ, ᱩᱱᱤ ᱫᱚ ᱦᱚᱲ ᱠᱩᱲᱤ ᱜᱮ ᱛᱟᱦᱮᱸ ᱞᱮᱱᱟ᱾ ᱢᱩᱪᱟᱹᱫ ᱫᱤᱱᱤᱧ ᱠᱩᱞᱤ ᱠᱮᱫᱮᱭᱟ, ᱛᱮᱥᱟᱨ ᱫᱤᱱ ᱫᱚ ᱢᱚᱡᱽ ᱜᱮ ᱨᱚᱲ ᱠᱮᱫ ᱜᱮᱭᱟ᱾ ᱠᱩᱞᱤ ᱠᱮᱫᱮᱭᱟᱹᱧ, "ᱚᱠᱟ ᱥᱮᱫ ᱮᱢ ᱢᱚᱦᱰᱟᱭᱮᱱᱟ ᱯᱮᱲᱟ ᱦᱚᱲ?" ᱟᱫᱚᱭ ᱢᱮᱱ ᱠᱮᱫᱟ, "ᱦᱚᱸᱜᱼᱚ ᱱᱚᱛᱮ᱾" ᱢᱚᱡᱽ ᱜᱮ ᱞᱟᱸᱫᱟ ᱛᱮᱭ ᱨᱚᱲ ᱠᱮᱫᱟ᱾ ᱟᱨ ᱢᱮᱱᱠᱷᱟᱱ ᱩᱱᱤ ᱫᱚ ᱫᱷᱟᱱᱫᱟ ᱣᱟᱞᱟ ᱠᱩᱲᱤᱭ ᱛᱟᱦᱮᱸ ᱞᱮᱱᱟ᱾ ᱪᱮᱫᱟᱜ ᱡᱮ ᱩᱱᱤ ᱫᱚᱧ ᱧᱮᱞ ᱠᱮᱫᱮᱭᱟ ᱤᱧᱟᱹᱜ ᱢᱮᱫ ᱛᱮ ᱵᱚᱞᱮ ᱫᱤᱠᱩ ᱠᱚᱲᱟ ᱠᱚ ᱫᱮᱡ ᱤᱫᱤ ᱠᱮᱫᱮᱭᱟ᱾ ᱦᱮᱸ, ᱟᱨᱦᱚᱸ ᱢᱤᱫᱴᱮᱡ ᱠᱟᱛᱷᱟ, ᱡᱮ ᱩᱱᱤ ᱠᱩᱲᱤ ᱚᱸᱰᱮ ᱩᱰᱩᱝ ᱮᱱᱟᱭ ᱨᱳᱰ ᱴᱷᱮᱡ, ᱛᱚ ᱚᱱᱟ ᱠᱚᱨᱮ ᱛᱤᱱᱟᱹᱜ ᱫᱚᱠᱟᱱᱫᱟᱨ ᱠᱚ ᱛᱟᱦᱮᱸ ᱞᱮᱱᱟ ᱚᱱᱟ ᱟᱞᱮ ᱯᱟᱥᱮ ᱨᱮ, ᱮᱠᱫᱚᱢ ᱫᱚᱠᱟᱱ ᱠᱷᱚᱱ ᱩᱰᱩᱠ ᱩᱰᱩᱠ ᱛᱮᱠᱚ ᱠᱚᱭᱚᱜ ᱫᱮ ᱠᱟᱱᱟ ᱠᱚ᱾ ᱫᱚᱠᱟᱱ ᱠᱷᱚᱱ ᱩᱰᱩᱠ ᱩᱰᱩᱠ ᱛᱮᱠᱚ ᱠᱚᱭᱚᱜ ᱫᱮ ᱠᱟᱱᱟ, ᱟᱨ ᱩᱱᱤ ᱫᱚ ᱢᱳᱵᱟᱭᱤᱞ ᱮ ᱩᱭᱩᱝ ᱠᱟᱫᱟ᱾ ᱟᱨ ᱵᱟᱨᱭᱟ ᱯᱮᱭᱟ ᱠᱚᱲᱟ ᱠᱚ ᱦᱮᱡ ᱮᱱᱟ ᱟᱨ ᱠᱚ ᱤᱫᱤ ᱠᱮᱫᱮᱭᱟ᱾ ᱟᱫᱚ ᱵᱚᱱ ᱧᱮᱞᱮᱫ ᱠᱟᱱᱟ, ᱦᱚᱸᱜᱼᱚ ᱱᱚᱝᱠᱟ ᱱᱮᱛᱟᱨ ᱟᱵᱚᱣᱟᱜ ᱥᱚᱢᱟᱡᱽ ᱨᱮᱦᱚᱸ ᱦᱩᱭᱩᱜ ᱠᱟᱱᱟ᱾ ᱥᱮᱫᱟᱭ ᱡᱩᱜᱽ ᱨᱮᱫᱚ ᱟᱵᱚ ᱫᱚ ᱱᱚᱣᱟ ᱫᱷᱟᱱᱫᱟ ᱫᱚ ᱡᱟᱦᱟᱸᱭ ᱵᱟᱦᱨᱮ ᱫᱤᱥᱚᱢ ᱠᱚ ᱠᱟᱹᱢᱤᱭᱮᱫ ᱛᱟᱦᱮᱱᱟ, ᱩᱱᱠᱩ ᱠᱚᱣᱟᱜ ᱢᱚᱪᱟ ᱠᱷᱚᱱ ᱵᱚᱱ ᱟᱸᱡᱚᱢ ᱟᱠᱟᱫ ᱛᱟᱦᱮᱱᱟ᱾ ᱚᱠᱚᱭ ᱪᱟᱞᱟᱜ ᱠᱟᱱ ᱛᱟᱦᱮᱱᱟ ᱫᱤᱞᱞᱤ, ᱢᱩᱢᱵᱟᱭ, ᱠᱟᱞᱠᱟᱛᱟ ᱮᱢᱟᱱ ᱠᱚ ᱪᱟᱞᱟᱜ ᱠᱟᱱ ᱛᱟᱦᱮᱱᱟ, ᱩᱱᱠᱩ ᱠᱷᱚᱱ ᱵᱚᱱ ᱟᱸᱡᱚᱢ ᱟᱠᱟᱫ ᱛᱟᱦᱮᱱᱟ ᱵᱚᱞᱮ, ᱱᱚᱣᱟ ᱫᱚ ᱩᱱᱠᱩ ᱠᱷᱚᱱ ᱵᱚᱱ ᱟᱸᱡᱚᱢ ᱟᱠᱟᱫ ᱛᱟᱦᱮᱸᱫ ᱵᱚᱞᱮ ᱫᱷᱟᱱᱫᱟ ᱵᱟᱞᱟ ᱠᱩᱲᱤ ᱜᱮᱠᱚ ᱛᱟᱦᱮᱱᱚᱜ ᱠᱟᱱᱟ, ᱭᱟᱱᱤ ᱠᱤ ᱯᱚᱭᱥᱟ ᱮᱢ ᱠᱟᱛᱮᱫ ᱟᱢ ᱩᱱᱤᱭᱟᱜ ᱦᱚᱲᱢᱚᱢ ᱡᱚᱴᱮᱫ ᱫᱟᱲᱮ ᱛᱟᱭᱟ, ᱚᱱᱠᱟ ᱵᱚᱱ ᱟᱸᱡᱚᱢ ᱟᱠᱟᱫ ᱛᱟᱦᱮᱱᱟ᱾ ᱵᱟᱦᱨᱮ ᱫᱤᱥᱚᱢ ᱠᱷᱚᱱ, ᱵᱟᱦᱨᱮ ᱫᱤᱥᱚᱢ ᱠᱚ ᱠᱟᱹᱢᱤᱭᱮᱫ ᱠᱟᱱ ᱩᱱᱠᱩ ᱠᱚᱣᱟᱜ ᱢᱚᱪᱟ ᱠᱷᱚᱱ ᱵᱚᱱ ᱟᱸᱡᱚᱢ ᱟᱠᱟᱫ ᱛᱟᱦᱮᱱᱟ᱾ ᱢᱮᱱᱠᱷᱟᱱ ᱱᱮᱛᱟᱨ ᱫᱚ ᱚᱱᱟ ᱠᱚᱫᱚ ᱟᱢ ᱵᱟᱫ ᱵᱟᱱᱟᱣ ᱪᱟᱵᱟᱭᱮᱱᱟ᱾ ᱱᱮᱛᱟᱨ ᱫᱚ ᱪᱟᱦᱮ ᱡᱮᱞᱟ ᱦᱩᱭᱮᱱ, ᱪᱟᱦᱮ ᱯᱨᱚᱠᱷᱚᱸᱰ ᱦᱩᱭᱮᱱ, ᱦᱟᱨᱮᱠ ᱡᱮᱞᱟ ᱯᱨᱚᱠᱷᱚᱸᱰ ᱨᱮᱢ ᱧᱟᱢ ᱠᱚᱣᱟ ᱫᱷᱟᱱᱫᱟ ᱵᱟᱞᱟ ᱠᱩᱲᱤ᱾ ᱛᱚᱵᱮ ᱵᱚᱱ ᱧᱮᱞᱮᱫ ᱠᱟᱱᱟ, ᱦᱚᱸᱜᱼᱚ ᱱᱚᱝᱠᱟ ᱟᱵᱚᱣᱟᱜ ᱥᱚᱢᱟᱡᱽ ᱦᱚᱸ ᱱᱮᱛᱟᱨ ᱫᱚ ᱵᱚᱰᱮ ᱪᱟᱵᱟᱭᱮᱱ ᱛᱟᱵᱚᱱᱟ, ᱞᱤᱲᱤᱢ ᱞᱤᱲᱤᱢ ᱫᱚ ᱵᱟᱹᱱᱩᱜᱼᱟ᱾ ᱟᱞᱚᱯᱮ ᱢᱮᱱᱟ ᱱᱮᱛᱟᱨ ᱫᱚ ᱵᱚᱞᱮ ᱮᱠᱫᱚᱢ ᱢᱚᱡᱽ ᱜᱮ, ᱱᱩᱭ ᱫᱚᱭ ᱚᱞᱚᱜ ᱠᱩᱲᱤ ᱠᱟᱱᱟᱭ, ᱪᱷᱚᱡ ᱠᱩᱲᱤ ᱠᱟᱱᱟᱭ, ᱵᱟᱡᱟᱨ ᱫᱤᱥᱚᱢ ᱠᱩᱲᱤ ᱠᱟᱱᱟᱭ, ᱮᱠᱫᱚᱢ ᱢᱚᱡᱽ ᱜᱮ ᱢᱟᱱ ᱥᱚᱢᱢᱟᱱ᱾ ᱚᱱᱟ ᱫᱚ ᱥᱮᱫᱟᱭᱟᱜ ᱦᱩᱫᱤᱥ ᱛᱟᱦᱮᱸ ᱞᱮᱱᱟ, ᱱᱮᱛᱟᱨ ᱫᱚ ᱟᱞᱚᱯᱮ ᱦᱩᱫᱤᱥ ᱛᱟᱵᱚᱱᱟ᱾ ᱟᱭᱢᱟ ᱰᱷᱮᱨ ᱠᱩᱲᱤ ᱱᱮᱛᱟᱨ ᱫᱚᱠᱚ ᱛᱟᱦᱮᱱᱚᱜ ᱠᱟᱱᱟ ᱵᱟᱡᱟᱨ ᱨᱮ, ᱚᱠᱚᱭ ᱫᱚ ᱯᱟᱲᱦᱟᱜ ᱞᱟᱹᱜᱤᱫ ᱮ ᱛᱟᱦᱮᱱᱚᱜ ᱠᱟᱱᱟ, ᱚᱠᱚᱭ ᱫᱚ ᱠᱟᱹᱢᱤ ᱞᱟᱹᱜᱤᱫ ᱮ ᱛᱟᱦᱮᱱᱚᱜ ᱠᱟᱱᱟ, ᱚᱠᱚᱭ ᱫᱚ ᱫᱷᱟᱱᱫᱟ ᱞᱟᱹᱜᱤᱫ ᱮ ᱛᱟᱦᱮᱱᱚᱜ ᱠᱟᱱᱟ᱾ ᱟᱨ ᱚᱲᱟᱜ ᱨᱮᱫᱚ ᱠᱚ ᱞᱟᱹᱭ ᱟᱠᱚᱣᱟ, "ᱤᱧ ᱫᱚᱧ ᱯᱟᱲᱦᱟᱜ ᱠᱟᱱ ᱛᱟᱵᱚᱱᱟᱹᱧ", ᱢᱚᱡᱽ ᱜᱮᱭ ᱞᱟᱹᱭᱟ ᱚᱲᱟᱜ ᱨᱮᱫᱚ, ᱜᱚ ᱵᱟᱵᱟᱭ ᱞᱟᱹᱭᱟ, "ᱦᱮᱸ ᱜᱚ, ᱯᱟᱲᱦᱟᱜ ᱠᱟᱹᱱᱟᱹᱧ, ᱱᱚᱣᱟ ᱠᱞᱟᱥ ᱨᱮ ᱢᱤᱱᱟᱹᱧᱟ, ᱦᱟᱱᱟ ᱠᱞᱟᱥ ᱨᱮ ᱢᱤᱱᱟᱹᱧᱟ᱾" ᱟᱨ ᱜᱚ ᱵᱟᱵᱟ ᱫᱚ ᱪᱮᱫ ᱮ ᱵᱟᱲᱟᱭᱟ? ᱩᱱᱤ ᱵᱩᱫᱽᱫᱷᱤ ᱜᱮᱭᱟ, ᱪᱮᱫ ᱦᱚᱸ ᱵᱟᱭ ᱵᱟᱲᱟᱭ᱾ ᱥᱟᱨᱴᱤᱯᱷᱤᱠᱮᱴ ᱦᱚᱸ ᱩᱫᱩᱜ ᱟᱭ ᱨᱮᱦᱚᱸ ᱩᱱᱤ ᱫᱚ ᱛᱷᱚᱲᱮ ᱧᱮᱞ ᱴᱷᱤᱠ ᱠᱟᱜ ᱛᱟᱭᱟ, ᱚᱱᱟ ᱫᱚ ᱚᱠᱟ ᱠᱞᱟᱥ ᱨᱮᱭᱟᱜ ᱠᱟᱱ ᱛᱟᱭᱟ ᱢᱮᱱᱛᱮ᱾ ᱚᱱᱠᱟ ᱵᱚᱱ ᱧᱮᱞᱮᱫ ᱠᱟᱱᱟ ᱟᱵᱚ ᱥᱚᱢᱟᱡᱽ ᱨᱮᱦᱚᱸ ᱱᱮᱛᱟᱨ ᱫᱚ᱾ ᱛᱚᱵᱮ ᱜᱟᱛᱮ ᱠᱚ, ᱟᱯᱮ ᱡᱚᱵ ᱯᱮ ᱵᱟᱯᱞᱟᱜ ᱛᱟᱵᱚᱱᱟ, ᱛᱚᱵᱮ ᱵᱟᱯᱞᱟᱜ ᱞᱟᱦᱟᱨᱮ ᱵᱚᱞᱮ ᱩᱱᱤ ᱠᱩᱲᱤᱭᱟᱜ ᱦᱤᱥᱴᱨᱤ ᱫᱚ ᱵᱚᱞᱮ ᱯᱩᱨᱟᱹ ᱪᱮᱠ ᱞᱟᱦᱟᱭ ᱛᱟᱭ ᱯᱮ, ᱪᱮᱫ ᱞᱮᱠᱟᱱ ᱠᱩᱲᱤ ᱠᱟᱱᱟᱭ᱾ ᱡᱩᱫᱤ ᱟᱹᱛᱩ ᱫᱤᱥᱚᱢ ᱨᱮᱱ ᱠᱩᱲᱤ ᱠᱟᱱ ᱠᱷᱟᱡ ᱛᱚ ᱢᱮ ᱢᱚᱡᱽ ᱜᱮ, ᱟᱹᱛᱩ ᱥᱮᱫ ᱨᱮ ᱪᱮᱫ ᱞᱮᱠᱟᱭ ᱛᱟᱦᱮᱸ ᱞᱮᱱᱟ ᱚᱱᱟ ᱢᱟ ᱡᱚᱛᱚ ᱦᱚᱲ ᱠᱚ ᱧᱮᱞᱮ ᱜᱮᱭᱟ ᱟᱹᱛᱩ ᱥᱚᱢᱟᱡᱽ ᱨᱮᱱ᱾ ᱢᱮᱱᱠᱷᱟᱱ ᱵᱟᱡᱟᱨ ᱨᱮ ᱛᱟᱦᱮᱱ ᱠᱷᱟᱡ ᱫᱚ ᱟᱹᱛᱩ ᱥᱚᱢᱟᱡᱽ ᱨᱮᱱ ᱫᱚ ᱵᱟᱠᱚ ᱧᱮᱞ ᱫᱟᱲᱮᱭᱟᱭᱟ᱾ ᱟᱫᱚ ᱚᱱᱟ ᱞᱮᱠᱟᱛᱮ ᱚᱱᱠᱟᱱ ᱠᱚ ᱠᱩᱲᱤ ᱥᱟᱛᱮ ᱡᱩᱫᱤ ᱯᱮ ᱵᱟᱯᱞᱟᱜ ᱠᱷᱟᱡ, ᱡᱟᱦᱟᱸᱭ ᱵᱟᱡᱟᱨ ᱨᱮᱠᱚ ᱛᱟᱦᱮᱱᱚᱜ ᱠᱟᱱᱟ, ᱪᱟᱦᱮ ᱫᱚ ᱯᱟᱲᱦᱟᱜ ᱢᱮᱱᱛᱮ ᱛᱟᱦᱮᱱ ᱠᱟᱱ, ᱡᱟᱦᱟᱱᱟᱜ ᱢᱮᱱ ᱛᱮᱜᱮ ᱛᱟᱦᱮᱱ ᱠᱟᱱ, ᱚᱱᱠᱟᱱ ᱠᱚ ᱠᱩᱲᱤ ᱥᱟᱛᱮ ᱯᱮ ᱵᱟᱯᱞᱟᱜᱼᱟ, ᱛᱚᱵᱮ ᱫᱚ ᱯᱩᱨᱟᱹ ᱩᱱᱤᱭᱟᱜ ᱦᱤᱥᱴᱨᱤ ᱪᱮᱠ ᱞᱟᱦᱟᱭ ᱛᱟᱭ ᱯᱮ, ᱪᱮᱫ ᱞᱮᱠᱟᱱ ᱠᱩᱲᱤ ᱠᱟᱱᱟᱭ ᱵᱟᱝ ᱠᱟᱱᱟᱭ ᱢᱮᱱᱛᱮ᱾ ᱩᱱᱤᱭᱟᱜ ᱢᱮᱫᱦᱟ ᱥᱮ ᱩᱱᱤᱭᱟᱜ ᱢᱩᱴᱷᱟᱹᱱ ᱧᱮᱞ ᱛᱮᱫᱚ ᱟᱞᱚᱢ ᱦᱮᱸ ᱵᱟᱲᱟ ᱜᱚᱫᱟ ᱵᱚᱞᱮ, ᱤᱧ ᱫᱚ ᱦᱮᱸ, ᱱᱩᱭ ᱠᱩᱲᱤ ᱫᱚ ᱢᱚᱡᱽ ᱜᱮᱭᱟᱭ, ᱟᱹᱰᱤ ᱢᱚᱡᱽ ᱤᱧ ᱠᱩᱥᱤᱭᱟᱫᱮᱭᱟ᱾ ᱟᱨ ᱠᱷᱟᱡ ᱫᱚ ᱢᱩᱪᱟᱹᱫ ᱨᱮᱫᱚ ᱵᱟᱯᱞᱟ ᱴᱷᱤᱠ ᱛᱮᱫᱚ ᱪᱮᱫ ᱦᱚᱸ ᱵᱟᱝ ᱦᱩᱭᱩᱜᱼᱟ, ᱢᱤᱫ ᱛᱟᱞᱟ ᱵᱮᱱ ᱡᱷᱟᱜᱽᱲᱟᱜᱼᱟ᱾ ᱟᱨ ᱚᱱᱠᱟᱱ ᱠᱚ ᱠᱩᱲᱤ ᱫᱚ ᱵᱟᱝ ᱫᱚ ᱫᱟᱭᱟ ᱫᱩᱞᱟᱹᱲ ᱵᱟᱝ ᱫᱚ ᱪᱮᱫ ᱛᱟᱦᱮᱱ ᱛᱟᱠᱚᱣᱟ, ᱪᱮᱫ ᱦᱚᱸ ᱵᱟᱝ ᱛᱟᱦᱮᱱ ᱛᱟᱠᱚᱣᱟ᱾ ᱟᱢᱟᱜ ᱜᱷᱟᱨᱚᱸᱡᱽ ᱫᱚ ᱛᱟᱭᱚᱢ ᱛᱮᱫᱚ ᱱᱚᱨᱚᱠ ᱵᱮᱱᱟᱣ ᱪᱟᱵᱟᱜ ᱛᱟᱢᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱮᱸᱰᱮ ᱜᱤᱧ ᱢᱩᱪᱟᱹᱫ ᱠᱟᱱ ᱛᱟᱵᱚᱱᱟ᱾ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱛᱟᱵᱚᱱᱟ, ᱠᱚᱢᱮᱱᱴ ᱨᱮ ᱠᱚᱢᱮᱱᱴ ᱛᱟᱵᱚᱱ ᱯᱮ᱾ ᱟᱨ ᱱᱚᱝᱠᱟᱱ ᱠᱩᱲᱤ ᱵᱟᱵᱚᱫ ᱨᱮ ᱟᱯᱮ ᱪᱮᱫ ᱯᱮ ᱦᱩᱫᱤᱥᱮᱫ ᱠᱟᱱ ᱛᱟᱵᱚᱱᱟ, ᱱᱚᱣᱟ ᱠᱚᱢᱮᱱᱴ ᱨᱮ ᱠᱚᱢᱮᱱᱴ ᱛᱟᱵᱚᱱ ᱯᱮ᱾ ᱟᱨ ᱧᱟᱯᱟᱢ ᱵᱚᱱ ᱟᱨᱦᱚᱸ ᱦᱤᱡᱩᱜ ᱠᱟᱱ ᱵᱷᱤᱰᱤᱭᱳ ᱨᱮ᱾ ᱢᱟ ᱛᱚᱵᱮ ᱮᱸᱰᱮᱠᱷᱟᱱ ᱥᱟᱱᱟᱢ ᱠᱚ ᱡᱚᱦᱟᱨ ᱜᱮ᱾